ᱟᱹᱰᱤ ᱢᱟᱱᱚᱛᱟᱱ ᱜᱚᱜᱚ ᱟᱨ ᱵᱟᱵᱟ, ᱵᱚᱭᱦᱟ ᱢᱤᱥᱨᱟ ᱠᱚ, ᱢᱟᱨᱟᱝ ᱠᱚ ᱢᱟᱱᱚᱛ ᱡᱚᱦᱟᱨ, ᱦᱩᱰᱤᱧ ᱠᱚ ᱫᱩᱞᱟᱹᱲ ᱡᱚᱦᱟᱨ, ᱟᱯᱮ ᱡᱚᱛᱚ ᱜᱤᱧ ᱥᱟᱹᱜᱩᱱ ᱫᱟᱨᱟᱢᱮᱫ ᱯᱮᱭᱟ ᱟᱨ ᱫᱩᱞᱟᱹᱲ ᱯᱮᱨᱮᱡ ᱩᱨᱜᱩᱢ ᱡᱚᱦᱟᱨ ᱤᱧ ᱮᱢᱟ ᱯᱮ ᱠᱟᱱᱟ᱾ ᱡᱚᱛᱚ ᱠᱚᱜᱮ ᱡᱚᱦᱟᱨ᱾ ᱟᱨᱦᱚᱸᱧ ᱦᱤᱡᱩᱜ ᱠᱟᱱ ᱛᱟᱵᱚᱱᱟ ᱵᱷᱤᱰᱤᱭᱳ ᱞᱟᱹᱜᱤᱫ ᱛᱮ, ᱱᱟᱣᱟᱱᱟᱜ ᱵᱷᱤᱰᱤᱭᱳ ᱞᱟᱹᱜᱤᱫ ᱛᱤᱧ ᱦᱮᱡ ᱟᱠᱟᱱ ᱛᱟᱵᱚᱱᱟ᱾ ᱟᱨ ᱚᱱᱟ ᱫᱚ ᱱᱚᱣᱟ ᱠᱟᱱᱟ, ᱵᱷᱟᱸᱰᱟᱱ ᱨᱮᱭᱟᱜ ᱟᱨᱦᱚᱸ ᱢᱤᱫ ᱦᱤᱥᱥᱟᱹ, ᱟᱨ ᱚᱱᱟ ᱫᱚ ᱠᱟᱱᱟ, ᱢᱮᱛᱟᱜ ᱢᱮ, ᱟᱵᱚ ᱪᱮᱫᱟᱜ ᱵᱚᱱ ᱱᱟᱹᱭ ᱜᱟᱰᱟᱭᱟ ᱟᱨ ᱱᱟᱹᱭ ᱜᱟᱰᱟᱭ ᱨᱮᱭᱟᱜ ᱡᱟᱹᱨᱩᱲ ᱪᱮᱫᱟᱜ ᱯᱟᱲᱟᱜ ᱠᱟᱱᱟ ᱟᱨ ᱱᱟᱹᱭ ᱜᱟᱰᱟᱭ ᱨᱮᱭᱟᱜ ᱫᱚᱨᱠᱟᱨ ᱪᱮᱫ ᱠᱟᱱᱟ, ᱥᱮ ᱩᱢᱩᱜ ᱚᱠᱟ ᱵᱚᱱ ᱢᱮᱛᱟᱜ ᱠᱟᱱ, ᱵᱷᱟᱸᱰᱟᱱ ᱨᱮ ᱢᱤᱫᱴᱮᱱ ᱦᱤᱥᱥᱟᱹ ᱠᱟᱱᱟ ᱩᱢᱩᱜ ᱪᱟᱞᱟᱜ᱾ ᱟᱫᱚ ᱩᱢᱩᱜ ᱪᱟᱞᱟᱜ ᱨᱮᱭᱟᱜ ᱠᱟᱨᱚᱱ ᱪᱮᱫ ᱠᱟᱱᱟ? ᱚᱠᱟ ᱫᱚ ᱟᱹᱰᱤ ᱥᱮᱫᱟᱭ ᱨᱮᱫᱚ ᱱᱚᱣᱟ ᱩᱢᱩᱜ ᱪᱟᱞᱟᱜ ᱨᱮ ᱢᱤᱫ ᱠᱷᱟᱸᱰᱟ ᱠᱤᱪᱨᱤᱡ ᱟᱨ ᱢᱮᱛᱟᱜ ᱢᱮ 5 ᱱᱮᱭᱟ ᱯᱚᱭᱥᱟ ᱟᱨ ᱢᱤᱫᱴᱮᱱ ᱯᱚᱴᱮᱭᱟ ᱠᱟᱹᱣᱰᱤ ᱚᱸᱰᱮ ᱤᱫᱤ ᱛᱚᱨᱟᱜ ᱠᱟᱱ ᱛᱟᱦᱮᱸ ᱠᱟᱱᱟ ᱱᱟᱹᱭ ᱜᱟᱰᱟ ᱨᱮ᱾ ᱟᱫᱚ ᱱᱚᱣᱟ ᱱᱟᱹᱭ ᱜᱟᱰᱟ ᱪᱮᱫ ᱞᱮᱠᱟᱛᱮ ᱮᱦᱚᱵ ᱮᱱᱟ, ᱱᱚᱣᱟ ᱠᱟᱛᱷᱟ ᱦᱚᱸ ᱵᱟᱰᱟᱭ ᱠᱟᱜ ᱟᱹᱰᱤ ᱡᱟᱹᱨᱩᱲ ᱠᱟᱱ ᱛᱟᱵᱚᱱᱟ᱾ ᱛᱚᱵᱮ ᱫᱮᱞᱟᱧ ᱮᱦᱚᱵ ᱮᱫ ᱠᱟᱱ ᱛᱟᱵᱚᱱᱟ ᱱᱚᱣᱟ ᱠᱟᱛᱷᱟ ᱠᱤᱥᱟᱹ ᱠᱩᱫᱩᱢ ᱞᱟᱹᱭ ᱞᱟᱹᱜᱤᱫ, ᱠᱤᱥᱟᱹ ᱞᱟᱹᱭ ᱞᱟᱹᱜᱤᱫ ᱛᱟᱵᱚᱱ ᱛᱮ᱾ ᱟᱫᱚ ᱟᱭᱢᱟ ᱢᱮ ᱥᱟᱨᱦᱟᱣ, ᱡᱟᱣᱜᱮ ᱟᱞᱮᱭᱟᱜ ᱪᱮᱱᱮᱞ ᱠᱚᱯᱮ ᱧᱮᱞ ᱟᱹᱜᱩᱭᱮᱫ ᱠᱟᱱ ᱛᱟᱵᱚᱱᱟ ᱟᱨ ᱥᱟᱵᱥᱠᱨᱟᱭᱤᱵ ᱠᱟᱜ ᱠᱚᱦᱚᱸ ᱟᱹᱰᱤ ᱞᱮ ᱡᱚᱦᱟᱨ ᱟᱯᱮ ᱠᱟᱱᱟ᱾ ᱮᱱᱛᱮᱫ ᱟᱞᱮᱭᱟᱜ ᱪᱮᱱᱮᱞ ᱯᱮ ᱨᱮ ᱦᱤᱡᱩᱜ ᱠᱟᱱ ᱵᱷᱤᱰᱤᱭᱳ ᱠᱚᱯᱮ ᱠᱩᱥᱤ ᱟᱹᱜᱩ ᱠᱟᱜ ᱛᱟᱵᱚᱱᱟ᱾ ᱟᱫᱚ ᱱᱮᱦᱚᱨ ᱛᱟᱦᱮᱱ ᱠᱟᱱᱟ ᱟᱨᱦᱚᱸ, ᱢᱮᱛᱟᱜ ᱢᱮ ᱰᱷᱮᱨ ᱥᱮ ᱰᱷᱮᱨ ᱦᱚᱲ ᱠᱚ ᱱᱚᱣᱟ ᱠᱚ ᱠᱟᱛᱷᱟ ᱱᱟᱜᱟᱢ ᱠᱚ ᱵᱟᱰᱟᱭ ᱦᱚᱪᱚ ᱠᱚ ᱤᱫᱤ ᱠᱚ ᱛᱟᱵᱚᱱ ᱞᱟᱹᱜᱤᱫ ᱛᱮ᱾ ᱮᱱᱛᱮᱫ ᱥᱟᱱᱛᱟᱞ ᱥᱟᱶᱦᱮᱫ, ᱥᱟᱱᱛᱟᱞ ᱨᱮᱭᱟᱝ ᱱᱟᱭ ᱱᱟᱜᱟᱢ ᱠᱚ, ᱠᱟᱛᱷᱟ ᱠᱚ᱾ ᱟᱫᱚ ᱟᱵᱚ ᱟᱭᱢᱟ ᱥᱴᱮᱴ ᱠᱚᱨᱮ ᱢᱮᱱᱟᱜ ᱵᱚᱱᱟ, ᱴᱚᱴᱷᱟ ᱴᱚᱴᱷᱟ ᱨᱮ ᱞᱟᱭ ᱞᱟᱠᱪᱟᱨ ᱠᱟᱛᱷᱟ ᱠᱚᱫᱚ ᱵᱟᱝ ᱡᱩᱨᱤᱜᱼᱟ, ᱛᱮ ᱛᱷᱩᱛᱤ ᱟᱹᱨᱤᱪᱟᱹᱞᱤ ᱨᱮᱱ ᱠᱟᱱ ᱛᱮ ᱵᱟᱹᱲᱛᱤ ᱠᱟᱭ ᱛᱮᱫᱚ᱾ ᱟᱫᱚ ᱡᱟᱦᱟᱸ ᱡᱟᱦᱟᱸ ᱡᱟᱭᱜᱟ ᱨᱮ ᱟᱵᱚ ᱫᱚᱵᱚᱱ ᱟᱸᱡᱚᱢ ᱠᱮᱫᱟ, ᱟᱵᱚᱨᱮᱱ ᱦᱟᱯᱲᱟᱢ ᱠᱚ ᱡᱟᱦᱟᱸ ᱡᱟᱦᱟᱸ ᱠᱚ ᱟᱹᱛᱤᱧ ᱪᱟᱞᱟᱣᱱᱟ ᱦᱟᱱᱛᱮ ᱱᱟᱛᱮ, ᱡᱟᱦᱟᱸ ᱴᱚᱴᱷᱟ ᱠᱚ ᱥᱮᱱ ᱮᱱᱟ, ᱚᱱᱟ ᱞᱮᱠᱟ ᱠᱟᱹᱦᱱᱤ ᱠᱚ ᱞᱟᱹᱭ ᱤᱫᱤ ᱠᱮᱫᱟ, ᱥᱮ ᱚᱱᱟ ᱞᱮᱠᱟ ᱠᱟᱹᱦᱱᱤ ᱠᱚ ᱠᱩᱸᱫᱟᱹᱣ ᱤᱫᱤ ᱪᱟᱞᱟᱣ ᱠᱟᱱᱟ᱾ ᱵᱟᱠᱷᱟᱱ ᱚᱱᱠᱟ ᱞᱮᱠᱟ ᱜᱮ ᱡᱟᱦᱟᱱᱟᱜ ᱥᱚᱢᱚᱥᱥᱟ ᱠᱚ ᱵᱮᱱᱟᱣ ᱤᱫᱤᱭᱮᱱᱟ, ᱛᱚ ᱚᱱᱠᱟ ᱞᱮᱠᱟ ᱜᱮ ᱱᱟᱭ ᱱᱟᱜᱟᱢ ᱠᱚᱠᱚ ᱞᱟᱹᱞᱟᱹᱭ ᱠᱚᱠᱚ ᱞᱟᱹᱭ ᱤᱫᱤ ᱠᱮᱫᱟ᱾ ᱟᱫᱚ ᱵᱟᱰᱚᱦᱤ ᱠᱚ, ᱥᱚᱢᱟᱡᱽ ᱫᱤᱦᱤᱨᱤ ᱠᱚ ᱡᱚ ᱠᱟᱛᱷᱟ ᱟᱵᱚ ᱴᱷᱮᱱ ᱠᱚ ᱞᱟᱹᱭ ᱦᱚᱴᱚ ᱠᱟᱫᱟ, ᱯᱮ ᱵᱚᱦᱚᱜ ᱟᱱ ᱦᱚᱲ ᱠᱚ, ᱵᱩᱫᱽᱫᱷᱤᱡᱤᱵᱤ ᱠᱚ, ᱟᱨ ᱚᱠᱚᱭ ᱠᱚᱫᱚ ᱚᱱᱚᱞᱤᱭᱟᱹ ᱠᱚ ᱠᱟᱱᱟ ᱠᱚ, ᱩᱱᱠᱩ ᱦᱚᱸᱠᱚ ᱚᱞ ᱠᱮᱫᱟ, ᱚᱞ ᱠᱚ ᱛᱷᱩᱛᱤ ᱨᱮᱱ ᱠᱚ, ᱛᱷᱩᱛᱤ ᱠᱚᱫᱚ ᱠᱚ ᱛᱷᱩᱛᱤ ᱛᱮᱠᱚ ᱞᱟᱹᱭ ᱤᱫᱤ ᱟᱠᱟᱫ ᱵᱚᱱᱟ᱾ ᱮᱱ ᱟᱜᱟᱢ ᱱᱟᱜᱟᱢ ᱠᱚᱨᱮ ᱦᱚᱸ ᱱᱚᱣᱟ ᱢᱮᱱᱟᱜ ᱜᱮᱭᱟ, ᱛᱮᱦᱮᱧ ᱦᱚᱸ ᱵᱮᱨᱮᱞ ᱟᱠᱟᱭ᱾ ᱟᱫᱚ ᱵᱮᱨᱮᱞ ᱟᱠᱟᱭ ᱟᱨᱦᱚᱸ ᱡᱟᱣᱜᱮ ᱛᱟᱦᱮᱱ ᱞᱟᱹᱜᱤᱫ ᱛᱮ, ᱟᱨ ᱟᱵᱚᱣᱟᱜ ᱠᱩᱨᱩᱢᱩᱴᱩ ᱱᱚᱣᱟ ᱛᱟᱦᱮᱱ ᱠᱟᱱᱟ᱾ ᱟᱫᱚ ᱱᱤᱛ ᱯᱤᱲᱦᱤ ᱨᱮᱱ ᱢᱮᱱᱟᱜ ᱵᱚᱱ ᱢᱟ, ᱵᱚᱱ ᱵᱟᱰᱟᱭᱮᱫ ᱠᱟᱱ ᱠᱚ ᱵᱚᱱ ᱵᱟᱰᱟᱭ ᱛᱤᱭᱳᱜ ᱟᱠᱟᱫ, ᱚᱠᱚᱭ ᱠᱚᱫᱚ ᱚᱱᱠᱟᱱᱟᱜ ᱟᱠᱷᱲᱟ ᱠᱚᱨᱮ ᱫᱩᱲᱩᱵ ᱛᱤᱸᱜᱩ ᱟᱠᱟᱱ ᱦᱚᱲ ᱠᱚᱫᱚ ᱵᱚᱱ ᱵᱟᱰᱟᱭ ᱛᱤᱭᱳᱜ ᱫᱟᱲᱮᱭᱟᱜ ᱠᱟᱱ ᱜᱮᱭᱟ᱾ ᱢᱮᱱᱠᱷᱟᱱ ᱟᱫᱚᱢ ᱦᱚᱲ ᱡᱩᱫᱤ ᱯᱟᱥᱮᱡ ᱚᱱᱟ ᱟᱠᱷᱲᱟ ᱠᱚᱨᱮ ᱵᱟᱝ ᱫᱩᱲᱩᱵ ᱛᱤᱭᱳᱜ ᱠᱟᱱ ᱠᱷᱟᱡ ᱫᱚ ᱠᱟᱛᱷᱟ ᱫᱚ ᱛᱷᱚᱲᱟ ᱫᱟᱱᱟᱝ ᱧᱚᱜ ᱜᱮᱭᱟ᱾ ᱛᱚᱵᱮ ᱮᱱ ᱨᱮᱦᱚᱸ ᱚᱱᱟ ᱠᱚ ᱠᱟᱛᱷᱟ ᱛᱷᱚᱲᱟ ᱫᱤᱥᱟᱹ ᱫᱚᱦᱚ ᱦᱚᱪᱚ ᱠᱟᱵᱚᱱ ᱥᱮ ᱡᱟᱣᱜᱮ ᱵᱟᱨᱠᱟᱨᱟᱨ ᱛᱟᱦᱮᱱ ᱢᱟ, ᱟᱞᱚ ᱱᱚᱣᱟ ᱟᱸᱜᱮᱱ ᱟᱫᱚᱜ ᱢᱟ, ᱚᱱᱟ ᱞᱟᱹᱜᱤᱫ ᱜᱮ ᱱᱚᱣᱟ ᱵᱷᱤᱰᱤᱭᱳ ᱩᱪᱷᱟᱹᱱᱚᱜ ᱠᱟᱱ ᱛᱟᱵᱚᱱᱟ᱾ ᱛᱚᱵᱮ ᱡᱟᱭᱦᱳᱠ, ᱫᱮᱞᱟᱧ ᱮᱦᱚᱵᱮᱫ ᱛᱟᱵᱚᱱᱟ᱾ ᱟᱨ ᱚᱱᱟ ᱫᱚ ᱱᱚᱣᱟ ᱞᱮᱠᱟ ᱠᱟᱱ ᱜᱮᱭᱟ, ᱢᱟᱨᱟᱝ ᱵᱩᱨᱩ ᱟᱨ ᱢᱟᱨᱟᱝ ᱴᱷᱟᱹᱠᱩᱨ ᱚᱠᱚᱭ ᱫᱚ ᱠᱟᱹᱞᱤᱭᱟᱹ ᱥᱚᱱᱟᱢ ᱢᱟᱱᱣᱟ, ᱩᱱ ᱡᱚᱠᱷᱟᱡ ᱫᱚ ᱥᱟᱱᱛᱷᱟᱞ ᱵᱟᱵᱚᱱ ᱧᱩᱢ ᱟᱠᱟᱱ ᱛᱟᱦᱮᱸ ᱠᱟᱱ ᱤᱭᱟᱹᱛᱮ ᱥᱟᱱᱛᱷᱟᱞ ᱧᱩᱛᱩᱢ ᱨᱮ ᱟᱵᱚᱣᱟᱜ, ᱢᱮᱛᱟᱜ ᱢᱮ, ᱵᱟᱝ ᱴᱟᱭᱴᱮᱞ, ᱵᱟᱝ ᱱᱤᱢ ᱫᱟᱜ ᱢᱟᱹᱰᱤ ᱠᱟᱱ ᱛᱟᱦᱮᱸ ᱠᱟᱱᱟ᱾ ᱩᱱ ᱚᱠᱛᱚ ᱨᱮᱭᱟᱜ ᱠᱟᱛᱷᱟ ᱜᱮ, ᱩᱱ ᱡᱚᱠᱷᱟᱡ ᱠᱟᱹᱞᱤᱭᱟᱹ ᱥᱚᱱᱟᱢ ᱢᱟᱱᱣᱟ᱾ ᱟᱨ ᱚᱱᱟ ᱞᱮᱠᱟᱛᱮ ᱩᱱᱠᱩ ᱠᱟᱹᱞᱤᱭᱟᱹ ᱥᱚᱱᱟᱢ ᱢᱟᱱᱣᱟ ᱠᱤᱱ ᱟᱹᱭᱩᱨ ᱠᱮᱫ ᱠᱚᱣᱟ᱾ ᱟᱹᱭᱩᱨ ᱠᱮᱫ ᱠᱚᱣᱟ ᱠᱤᱱ ᱦᱤᱲᱤ ᱯᱤᱯᱤᱲᱤ ᱪᱟᱭ ᱪᱟᱢᱯᱟ ᱠᱷᱚᱡᱽ ᱠᱟᱢᱟᱱ ᱦᱟᱨᱟᱛᱟ ᱥᱟᱥᱟᱝ ᱵᱮᱰᱟ ᱟᱭᱨᱚ ᱫᱤᱥᱚᱢ, ᱥᱤᱨ ᱫᱤᱥᱚᱢ, ᱥᱤᱠᱟᱹᱨ ᱫᱤᱥᱚᱢ, ᱟᱨ ᱟᱨ ᱫᱤᱥᱚᱢ ᱛᱮᱠᱤᱱ ᱟᱹᱭᱩᱨ ᱤᱫᱤ ᱠᱮᱫ ᱠᱚᱣᱟ, ᱡᱚᱱᱟ ᱫᱚᱥ ᱫᱮᱥᱯᱩᱨ ᱫᱤᱥᱚᱢ᱾ ᱟᱨ ᱱᱚᱝᱠᱟᱱ ᱫᱤᱥᱚᱢ ᱠᱚ ᱟᱹᱭᱩᱨ ᱠᱚ ᱠᱟᱛᱮ ᱨᱮ ᱛᱟᱞᱟ ᱦᱟᱦᱟᱝᱠᱟᱨ ᱨᱮ ᱢᱟᱹᱱᱢᱤ ᱠᱚᱫᱚ ᱠᱟᱹᱞᱤᱭᱟᱹ ᱥᱚᱱᱟᱢ ᱢᱟᱱᱣᱟ ᱠᱚᱫᱚ ᱫᱟᱜ ᱛᱮᱛᱟᱝ ᱠᱮᱫ ᱠᱚᱣᱟ᱾ ᱞᱟᱹᱞᱤᱥ ᱠᱮᱫᱟ ᱠᱚ, ᱮᱱ ᱠᱟᱛᱷᱟᱭ, ᱢᱟ ᱫᱟᱜ ᱛᱮᱛᱟᱝ ᱟᱠᱟᱫ ᱞᱮᱭᱟ, ᱢᱟ ᱡᱟᱦᱟᱱᱟᱜ ᱫᱟᱜ ᱧᱩ ᱦᱚᱪᱚ ᱞᱮ ᱨᱮᱭᱟᱜ ᱵᱮᱵᱚᱥᱛᱷᱟᱭ ᱵᱮᱱ᱾ ᱟᱫᱚ ᱢᱟᱨᱟᱝ ᱵᱩᱨᱩ ᱟᱨ ᱢᱟᱨᱟᱝ ᱴᱷᱟᱹᱠᱩᱨ ᱠᱤᱱ ᱜᱟᱞᱢᱟᱨᱟᱜ ᱠᱟᱱᱟ᱾ ᱟᱫᱚ ᱢᱟᱨᱟᱝ ᱴᱷᱟᱹᱠᱩᱨᱮ ᱢᱮᱛᱟᱭ ᱠᱟᱱᱟ, ᱢᱟᱨᱟᱝ ᱵᱩᱨᱩᱭ ᱢᱮᱛᱟᱣᱟᱭ ᱠᱟᱱᱟ, ᱢᱟᱥᱮ ᱱᱩᱠᱩ ᱞᱟᱹᱜᱤᱫ ᱫᱟᱜ ᱪᱤᱭᱟᱹ ᱟᱹᱜᱩᱭ ᱛᱟᱞᱟᱝ ᱢᱮ, ᱡᱮᱢᱚᱱ ᱞᱟᱝ ᱧᱩ ᱦᱚᱪᱚ ᱠᱚ᱾ ᱟᱫᱚ ᱢᱮᱛᱟᱭ ᱠᱟᱱᱟ, ᱱᱚᱣᱟ ᱞᱮᱠᱟ ᱢᱮᱛᱟᱭ ᱠᱟᱱᱟᱭ ᱡᱮ ᱯᱩᱱᱭᱟ ᱜᱚᱴᱮᱡ ᱢᱮᱨᱟᱞ ᱡᱚ ᱜᱚᱫ ᱛᱟᱞᱟᱝ ᱢᱮ ᱟᱨ ᱯᱩᱨᱩᱵ ᱯᱚᱪᱷᱤᱢ ᱩᱛᱛᱚᱨ ᱫᱚᱠᱠᱷᱤᱱ ᱪᱟᱯᱟᱫ ᱢᱮ᱾ ᱚᱠᱟ ᱥᱩᱨ ᱨᱮ ᱫᱟᱜ ᱵᱚᱞᱮ ᱥᱟᱰᱮᱭᱟ, ᱚᱱᱟ ᱥᱩᱨ ᱜᱮᱞᱟᱝ ᱤᱫᱤ ᱠᱟᱛᱮ ᱞᱟᱝ ᱧᱩ ᱦᱚᱪᱚ ᱠᱚᱣᱟ᱾ ᱟᱫᱚ ᱪᱟᱹᱨ ᱠᱚᱱᱟᱭ ᱪᱟᱯᱟᱫ ᱟᱹᱪᱩᱨ ᱠᱮᱫᱟ, ᱢᱮᱱᱠᱷᱟᱱ ᱩᱛᱛᱚᱨ ᱱᱟᱠᱷᱟ ᱨᱮ ᱥᱩᱨ ᱧᱚᱜ ᱨᱮ ᱥᱟᱰᱮᱭᱮᱱᱟ ᱟᱨ ᱵᱟᱫ ᱵᱟᱹᱠᱤ ᱡᱟᱭᱜᱟ ᱨᱮᱫᱚ ᱥᱟᱺᱜᱤᱧ ᱧᱚᱜ ᱨᱮ ᱥᱟᱰᱮᱭᱮᱱᱟ᱾ ᱟᱫᱚ ᱚᱱᱟ ᱤᱭᱟᱹᱛᱮ ᱫᱟᱜ ᱨᱮᱭᱟᱜ ᱥᱟᱰᱮ ᱩᱛᱛᱚᱨ ᱱᱟᱠᱷᱟ ᱨᱮ ᱥᱟᱰᱮ ᱟᱸᱡᱚᱢᱮᱱ ᱠᱷᱟᱡ, ᱛᱚᱵᱮ ᱢᱟᱨᱟᱝ ᱵᱩᱨᱩᱭ ᱠᱩᱞ ᱦᱚᱪᱚᱭᱮᱱᱟ, ᱢᱮᱛᱟᱭ ᱠᱟᱱᱟ, "ᱫᱩ ᱪᱟᱞᱟᱜ ᱢᱮ ᱟᱨ ᱫᱟᱜ ᱧᱮᱞ ᱟᱹᱜᱩᱭ ᱛᱟᱞᱟᱝ ᱢᱮ, ᱛᱤᱱᱟᱹᱜ ᱜᱟᱱ ᱫᱟᱜ ᱢᱮᱱᱟᱜᱼᱟ, ᱡᱮ ᱱᱩᱠᱩ ᱠᱟᱹᱞᱤᱭᱟᱹ ᱥᱚᱱᱟ ᱢᱟᱱᱣᱟ ᱧᱩ ᱦᱚᱪᱚ ᱠᱟᱛᱮ ᱞᱟᱝ ᱠᱩᱞᱟᱹᱣ ᱦᱚᱪᱚ ᱫᱟᱲᱮᱭᱟᱠᱚᱣᱟ ᱥᱮ ᱵᱟᱝᱟ?" ᱟᱫᱚ ᱚᱱᱮ ᱢᱟᱨᱟᱝ ᱵᱩᱨᱩ ᱪᱟᱞᱟᱣ ᱠᱟᱛᱮ ᱫᱚ ᱚᱸᱰᱮ ᱪᱟᱞᱟᱣᱮᱱ ᱢᱟᱱᱟ, ᱟᱨ ᱚᱸᱰᱮ ᱢᱟ ᱧᱮᱞᱮ ᱠᱟᱱ ᱦᱳ ᱵᱤᱪᱟᱹᱨ ᱜᱮ ᱵᱟᱯ ᱫᱷᱚᱱ ᱡᱮ ᱢᱤᱫ ᱦᱚᱲᱮᱢ ᱥᱤᱭᱳᱜ ᱠᱟᱱ, ᱟᱨ ᱩᱱᱤ ᱫᱚ ᱢᱮᱬᱦᱮᱫ ᱜᱮᱛᱟᱭ ᱰᱟᱝᱨᱟ, ᱢᱮᱬᱦᱮᱫ ᱜᱮᱛᱟᱭ ᱯᱟᱭᱬᱟ, ᱢᱮᱬᱦᱮᱫ ᱜᱮᱛᱟᱭ ᱱᱟᱦᱮᱞ, ᱢᱮᱬᱦᱮᱫ ᱜᱮᱛᱟᱭ ᱟᱨᱟᱬ, ᱢᱮᱬᱦᱮᱫ ᱜᱮᱛᱟᱭ ᱡᱩᱛᱤ ᱛᱮᱭ ᱥᱤᱭᱳᱜ ᱠᱟᱱ, ᱟᱨ ᱫᱟᱜ ᱢᱟᱭ ᱵᱚᱰᱮ ᱟᱠᱟᱱ᱾ ᱛᱚᱵᱮ ᱠᱷᱟᱡ ᱫᱚ ᱢᱟᱨᱟᱝ ᱵᱩᱨᱩ ᱫᱚ ᱢᱟᱨᱟᱝ ᱴᱷᱟᱹᱠᱩᱨ ᱴᱷᱮᱱ ᱨᱩᱣᱟᱹᱲ ᱦᱮᱡ ᱠᱟᱛᱮ ᱢᱮᱛᱟᱭ ᱠᱟᱱᱟ, ᱛᱚᱵᱮ ᱠᱷᱟᱡ ᱱᱚᱝᱠᱟ ᱠᱟᱱᱟ ᱡᱮ ᱢᱤᱫ ᱦᱚᱲ ᱚᱸᱰᱮ ᱥᱤᱭᱳᱜ ᱠᱟᱱᱟ, ᱟᱞᱟᱝᱟᱜ ᱚᱠᱟᱴᱟᱜ ᱠᱚᱨᱚᱢ ᱠᱚᱯᱟᱞ ᱫᱚ ᱚᱸᱰᱮ ᱢᱮᱛᱟᱜ ᱢᱮ ᱵᱟᱝ ᱥᱟᱹᱦᱤ ᱞᱮᱱᱟ, ᱡᱮ ᱫᱟᱜ ᱪᱤᱠᱟ ᱛᱮᱞᱟᱝ ᱧᱩ ᱦᱚᱪᱚ ᱫᱟᱲᱮᱭᱟᱠᱚᱣᱟ, ᱮᱱᱛᱮᱫ ᱚᱸᱰᱮ ᱫᱚ ᱫᱟᱜ ᱮ ᱵᱚᱰᱮ ᱟᱠᱟᱣᱟᱫ ᱞᱟᱝ᱾ ᱟᱫᱚ ᱚᱱᱮ ᱚᱱᱠᱟ ᱜᱮ ᱢᱟᱨᱟᱝ ᱵᱩᱨᱩ ᱟᱨ ᱢᱟᱨᱟᱝ ᱴᱷᱟᱹᱠᱩᱨ ᱫᱚ ᱩᱱᱤ ᱢᱮᱬᱦᱮᱫ ᱜᱮᱛᱟᱭ ᱰᱟᱝᱨᱟ, ᱢᱮᱬᱦᱮᱫ ᱜᱮᱛᱟᱭ ᱯᱟᱭᱬᱟ, ᱩᱱᱤ ᱥᱤᱭᱳᱜ ᱠᱟᱱ ᱦᱚᱲ ᱴᱷᱮᱡ ᱠᱤᱱ ᱪᱟᱞᱟᱣ ᱮᱱᱟ᱾ ᱟᱨ ᱠᱤᱱ ᱢᱮᱛᱟᱭ ᱠᱟᱱᱟ, "ᱦᱮᱸᱫᱟ ᱦᱳ, ᱟᱹᱞᱤᱧ ᱫᱚ ᱟᱹᱰᱤ ᱥᱟᱺᱜᱤᱧ ᱠᱷᱚᱡ ᱠᱟᱹᱞᱤ ᱥᱚᱱᱟ ᱢᱟᱱᱣᱟ ᱞᱤᱧ ᱟᱹᱭᱩᱨ ᱟᱹᱜᱩ ᱟᱠᱟᱫ ᱠᱚᱣᱟ᱾ ᱟᱨ ᱫᱟᱜ ᱛᱮᱛᱟᱝ ᱛᱮ ᱱᱚᱜᱼᱚᱭ ᱠᱚ ᱪᱷᱟᱴᱪᱷᱟᱴᱟᱣ ᱠᱟᱱᱟ᱾ ᱟᱫᱚ ᱢᱟ ᱢᱤᱫᱴᱮᱱ ᱠᱟᱹᱢᱤ ᱠᱟᱛᱟᱞᱤᱧ ᱢᱮ, ᱱᱩᱠᱩ ᱠᱟᱹᱞᱤ ᱥᱚᱱᱟ ᱢᱟᱱᱣᱟ ᱫᱟᱜ ᱧᱩ ᱦᱚᱪᱚ ᱠᱚ ᱞᱟᱹᱜᱤᱫ ᱡᱟᱦᱟᱱᱟᱜ ᱢᱤᱫᱴᱮᱱ ᱠᱟᱹᱢᱤ ᱜᱚᱲᱚ ᱟᱹᱞᱤᱧ ᱵᱮᱱ, ᱜᱚᱲᱚ ᱟᱹᱞᱤᱧ ᱵᱮᱱ᱾ ᱟᱫᱚ ᱪᱮᱫ ᱤᱧ ᱜᱚᱲᱚ ᱟᱵᱮᱱᱟ? ᱟᱫᱚᱭ ᱢᱮᱛᱟ ᱠᱮᱫᱮᱭᱟ ᱠᱤᱱ ᱡᱮ ᱟᱢ ᱫᱚ ᱯᱩᱨᱩᱵ ᱯᱚᱪᱷᱤᱢ ᱛᱮ ᱱᱟᱦᱮᱞ ᱜᱟᱰᱟ, ᱱᱟᱹᱭ ᱜᱟᱰᱟ ᱞᱟᱜᱟᱭ ᱢᱮ᱾ ᱟᱫᱚ ᱪᱮᱫ ᱵᱮᱱ ᱤᱢᱟᱹᱧᱟ, ᱪᱮᱫ ᱠᱚ ᱤᱢᱟᱹᱧᱟ ᱱᱩᱠᱩ ᱫᱚ? ᱟᱫᱚ ᱚᱱᱮ ᱠᱤᱱ ᱜᱚᱜ ᱛᱚᱞ ᱟᱫᱮᱭᱟ, ᱨᱚᱲ ᱛᱚᱞ ᱟᱫᱮᱭᱟ ᱠᱤᱱ, ᱠᱟᱛᱷᱟ ᱥᱟᱞᱟ ᱜᱚᱴᱟ ᱠᱟᱛᱮ ᱠᱤᱱ ᱜᱚᱜ ᱟᱫᱮᱭᱟ᱾ ᱱᱩᱠᱩ ᱠᱟᱹᱞᱤᱭᱟᱹ ᱥᱟᱱᱟᱢ ᱢᱟᱱᱣᱟ ᱟᱢ ᱧᱩᱛᱩᱢ ᱛᱮ ᱜᱚᱡᱚᱜ ᱜᱩᱨᱩᱜ ᱨᱮ, ᱪᱷᱩᱛ ᱪᱷᱟᱹᱴᱭᱟᱹᱨ ᱨᱮ ᱱᱩᱠᱩ ᱫᱚ ᱟᱢ ᱧᱩᱛᱩᱢ ᱛᱮᱠᱚ ᱱᱟᱹᱭ ᱜᱟᱰᱟᱭᱟ᱾ ᱟᱨ ᱟᱢ ᱧᱩᱛᱩᱢ ᱛᱮ ᱢᱮᱛᱟᱜ ᱢᱮ ᱢᱤᱫ ᱴᱤᱠᱟᱹᱜ ᱥᱤᱸᱫᱩᱨ, ᱟᱨ ᱢᱮᱛᱟᱜ ᱢᱮ ᱯᱚᱴᱮᱭᱟ ᱠᱟᱹᱣᱰᱤ, ᱟᱨ 5 ᱱᱟᱭᱟ ᱯᱚᱭᱥᱟ, ᱟᱨ ᱢᱤᱫ ᱠᱷᱟᱸᱰᱟ ᱠᱤᱪᱨᱤᱡ ᱠᱚ ᱮᱢ ᱞᱟᱹᱜᱤᱫᱚᱜᱼᱟ᱾ ᱟᱨ ᱚᱱᱟ ᱫᱚ ᱟᱢᱟᱜ ᱦᱩᱭᱩᱜᱼᱟ, ᱟᱢ ᱧᱩᱛᱩᱢ ᱛᱮᱜᱮ ᱱᱚᱣᱟ ᱫᱚᱠᱚ ᱵᱟᱠᱷᱨᱟᱭᱟ ᱥᱮᱠᱚ ᱯᱩᱡᱟᱹ ᱯᱟᱴᱟ᱾ ᱚᱱᱟ ᱤᱭᱟᱹᱛᱮ ᱱᱚᱣᱟ ᱠᱩᱲᱟᱹᱭ ᱫᱚ ᱯᱤᱲᱦᱤ ᱪᱮᱛᱟᱱ ᱯᱤᱲᱦᱤ ᱱᱩᱠᱩ ᱠᱟᱹᱞᱤ ᱥᱟᱱᱟᱢ ᱢᱟᱱᱣᱟ ᱥᱟᱶ ᱥᱚᱸᱜᱮ ᱛᱮ ᱛᱟᱦᱮᱱ ᱛᱟᱢᱟ᱾ ᱟᱫᱚ ᱚᱱᱟ ᱤᱭᱟᱹᱛᱮ ᱟᱢᱟᱜ ᱱᱟᱹᱭ ᱜᱟᱰᱟ ᱞᱟᱜᱟᱭ ᱢᱮ᱾ ᱟᱫᱚ ᱚᱱᱮ ᱨᱮᱵᱮᱱ ᱮᱱ ᱠᱷᱟᱡ ᱟᱨ ᱱᱟᱹᱭ ᱜᱟᱰᱟᱭ ᱞᱟᱜᱟ ᱠᱮᱫᱟ᱾ ᱟᱫᱚ ᱩᱱᱨᱮ ᱠᱤᱱ ᱧᱩᱛᱩᱢ ᱠᱤᱱ ᱠᱩᱞᱤ ᱠᱮᱫᱮᱭᱟ, ᱪᱤᱞᱤ ᱧᱩᱛᱩᱢ ᱛᱮ ᱱᱩᱠᱩ ᱠᱟᱹᱞᱤ ᱥᱚᱱᱟ ᱢᱟᱱᱣᱟ ᱫᱚᱠᱚ ᱱᱚᱣᱟ ᱠᱚ ᱵᱟᱹᱰ ᱵᱤᱨᱤᱫ ᱵᱟᱹᱰ ᱵᱟᱠᱷᱨᱟ ᱠᱚ ᱮᱢᱚᱜᱼᱟ? ᱟᱫᱚ ᱩᱱᱨᱮᱭ ᱞᱟᱹᱭ ᱠᱚᱣᱟ ᱫᱟᱢᱳᱫᱟᱨ᱾ ᱟᱫᱚ ᱚᱱᱟ ᱫᱟᱢᱳᱫᱟᱨ ᱧᱩᱛᱩᱢ ᱛᱮᱜᱮ ᱱᱤᱛ ᱦᱚᱸ ᱟᱵᱚ ᱫᱚ ᱱᱚᱣᱟ ᱱᱟᱹᱭ ᱜᱟᱰᱟ ᱵᱚᱱ ᱪᱟᱞᱟᱣᱟᱜ ᱠᱟᱱᱟ, ᱥᱮ ᱚᱸᱰᱮ ᱟᱵᱚ ᱫᱚᱵᱚᱱ ᱠᱷᱚᱸᱰ ᱵᱚᱱ ᱵᱮᱱᱟᱣ ᱮᱫᱟ ᱚᱱᱟ ᱱᱟᱹᱭ ᱜᱟᱰᱟ ᱨᱮ ᱱᱤᱛ ᱦᱚᱸ ᱵᱷᱟᱸᱰᱟᱱ ᱩᱢᱩᱜ ᱨᱮ᱾ ᱟᱭᱢᱟ ᱟᱭᱢᱟ ᱥᱟᱨᱦᱟᱣ᱾ ᱱᱚᱣᱟ ᱞᱮᱠᱟᱜᱮ ᱢᱮᱛᱟᱜ ᱢᱮ ᱱᱚᱣᱟ ᱱᱟᱹᱭ ᱜᱟᱰᱟ ᱫᱚ ᱛᱟᱦᱮᱸ ᱞᱮᱱ ᱛᱟᱦᱮᱸ ᱠᱟᱱᱟ᱾ ᱟᱫᱚ ᱠᱩᱠᱞᱤ ᱨᱟᱠᱟᱵ ᱠᱚᱜᱼᱟ ᱡᱮ ᱵᱷᱟᱸᱰᱟᱱ ᱨᱮ ᱱᱟᱹᱭ ᱜᱟᱰᱟ ᱨᱮᱭᱟᱜ ᱢᱤᱫ ᱦᱤᱥᱥᱟᱹ ᱪᱤᱠᱟᱛᱮ ᱛᱟᱦᱮᱸᱭᱮᱱ ᱫᱚ, ᱱᱚᱰᱮ ᱠᱟᱱᱟ ᱚᱱᱟ ᱨᱮᱭᱟᱜ ᱧᱩᱢ ᱫᱚ᱾ ᱡᱟᱭᱦᱳᱠ, ᱟᱯᱮ ᱯᱮ, ᱤᱧ ᱯᱟᱹᱛᱭᱟᱹᱜ ᱠᱟᱱᱟ ᱱᱚᱣᱟ ᱯᱮ ᱠᱩᱥᱤᱭᱟᱫᱟ ᱥᱮ ᱱᱟᱣᱟᱱᱟᱜ ᱟᱨᱦᱚᱸ ᱪᱮᱪᱮᱫ ᱟᱯᱮ ᱧᱟᱢ ᱡᱩᱴᱤᱡ ᱠᱮᱫ ᱛᱟᱵᱚᱱ ᱤᱭᱟᱹᱛᱮ ᱟᱹᱰᱤ ᱟᱹᱰᱤ ᱡᱚᱦᱟᱨ ᱟᱨ ᱥᱟᱨᱦᱟᱣ ᱮᱢᱟ ᱯᱮ ᱛᱩᱞᱩᱡ᱾ ᱟᱨ ᱟᱨᱡᱤ ᱠᱟᱜ ᱠᱟᱱᱟ ᱟᱞᱮ ᱫᱚ, ᱟᱞᱮ ᱟᱯᱮ ᱥᱮᱫ ᱡᱮ ᱱᱚᱣᱟ ᱥᱚᱢᱟᱡᱽ ᱥᱟᱶᱛᱟ ᱵᱟᱜᱽᱣᱟᱱ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ ᱟᱨ ᱥᱮᱭᱟᱨ ᱟᱞᱚᱯᱮ ᱦᱤᱲᱤᱧ ᱛᱟᱵᱚᱱᱟ, ᱟᱨ ᱠᱚᱢᱮᱱᱴ ᱨᱮ ᱟᱯᱮᱭᱟᱜ ᱩᱠᱩ ᱠᱟᱛᱷᱟ ᱵᱟᱰᱟᱭ ᱦᱚᱪᱚᱭ ᱛᱟᱵᱚᱱ ᱯᱮ᱾ ᱟᱭᱢᱟ ᱡᱚᱦᱟᱨ᱾